ᱟᱫᱚ ᱛᱮᱦᱮᱧ ᱡᱩᱫᱤ ᱟᱢ ᱥᱟᱱᱛᱟᱲᱮᱢ ᱢᱟᱱᱟᱭᱮᱭᱟ, ᱞᱟᱲᱠᱟᱭ ᱵᱮᱵᱷᱟᱨᱟ, ᱟᱢ ᱞᱟᱲᱠᱟᱢ ᱢᱟᱱᱟᱭᱮᱭᱟ, ᱢᱟᱦᱞᱮ ᱵᱮᱵᱷᱟᱨᱟᱭ᱾ ᱟᱨ ᱦᱟᱺᱰᱤ ᱫᱚ ᱢᱤᱫᱴᱤᱡ ᱥᱩᱡᱳᱜᱽ ᱠᱟᱱᱟ᱾ ᱦᱟᱺᱰᱤ ᱫᱚ ᱵᱚᱸᱜᱟ ᱨᱮᱱᱟᱝ ᱠᱟᱱᱟ, ᱯᱟᱨᱟᱵᱽ ᱯᱩᱱᱟᱹᱭ ᱨᱮᱵᱚᱱ ᱵᱮᱵᱷᱟᱨᱟ, ᱦᱟᱺᱰᱤ ᱫᱚ ᱵᱟᱵᱚᱱ ᱟᱹᱠᱷᱨᱤᱧᱟ᱾ ᱚᱱᱟ ᱫᱚ ᱞᱟᱹᱭ ᱠᱟᱜ ᱡᱷᱟᱨ ᱫᱟᱜ ᱛᱟᱯᱟᱝ ᱫᱟᱜ᱾ ᱟᱨ ᱚᱱᱟ ᱥᱮᱛᱮᱧ ᱠᱷᱚᱱᱟᱜ ᱜᱮ ᱡᱷᱟᱨ, ᱡᱷᱟᱨ ᱠᱷᱚᱱᱟᱜ ᱜᱮ ᱡᱷᱟᱨᱱᱟ ᱪᱚ ᱟᱹᱪᱩᱨᱚᱜ ᱠᱟᱱ, ᱡᱟ ᱜᱚᱸᱥᱟᱭ ᱫᱤᱥᱚᱢ ᱪᱚ ᱵᱤᱦᱩᱨᱚᱜ ᱠᱟᱱ, ᱱᱚᱝᱠᱟᱱᱟᱜ ᱥᱮᱨᱮᱧ, ᱵᱟᱦᱟ ᱥᱮᱨᱮᱧ ᱨᱮ ᱢᱮᱱᱟᱜᱼᱟ᱾ ᱟᱵᱚ ᱫᱚ ᱮᱱᱴᱤ ᱠᱞᱚᱠᱣᱟᱭᱤᱡ ᱵᱚᱱ ᱮᱱᱮᱡᱼᱟ, ᱤᱨᱟᱵᱚᱱ, ᱮᱨᱟᱵᱚᱱ, ᱟᱹᱪᱩᱨᱚᱜᱼᱟ ᱵᱚᱱ᱾ ᱛᱟᱦᱮᱸ ᱡᱮ ᱱᱚᱣᱟ ᱫᱷᱟᱹᱨᱛᱤ ᱟᱹᱪᱩᱨᱚᱜ᱾ ᱠᱩᱠᱞᱤ ᱫᱚ ᱱᱚᱣᱟ ᱠᱟᱱᱟ, ᱟᱵᱚ ᱠᱷᱮᱨᱣᱟᱞ ᱵᱚᱝᱥᱚ, ᱢᱮᱱᱫᱚ ᱠᱷᱮᱨᱣᱟᱞ ᱢᱟᱹᱱᱢᱤ, ᱥᱟᱶᱛᱟ ᱨᱮ ᱡᱚᱛᱚ ᱠᱷᱚᱱ ᱞᱟᱦᱟᱨᱮ ᱵᱚᱸᱜᱟ ᱵᱩᱨᱩ ᱡᱮᱛᱮᱭᱟᱜ ᱨᱮᱜᱮ ᱟᱵᱚ ᱦᱟᱺᱰᱤ ᱵᱚᱱ ᱪᱚᱰᱚᱨᱟ᱾ ᱞᱮᱠᱤᱱ ᱢᱮᱫ ᱛᱮᱵᱚᱱ ᱧᱮᱞᱮᱜᱼᱟ, ᱛᱮᱦᱮᱧ ᱢᱟᱨᱟᱝ ᱵᱩᱨᱩ ᱪᱚᱰᱚᱨ ᱥᱟᱨᱮᱡ ᱥᱮ ᱵᱚᱸᱜᱟ ᱥᱟᱨᱮᱡ ᱦᱟᱺᱰᱤ ᱪᱮᱫᱟᱜ ᱵᱚᱱ ᱟᱹᱠᱷᱨᱤᱧᱮᱜᱼᱟ? ᱪᱮᱫ ᱠᱟᱨᱚᱱ? ᱱᱚᱣᱟ ᱵᱟᱵᱚᱱ ᱨᱩᱠᱩ ᱫᱟᱲᱮᱭᱟᱜ ᱠᱟᱱᱟ᱾ ᱟᱵᱚ ᱱᱚᱣᱟ ᱱᱩᱱᱟᱹᱜ ᱯᱚᱵᱤᱛᱨᱚ ᱡᱤᱱᱤᱥ ᱟᱵᱚ ᱥᱟᱶᱛᱟ ᱨᱮ ᱡᱮᱛᱮ ᱠᱷᱚᱱ ᱢᱟᱲᱟᱝ ᱨᱮᱜᱮ ᱵᱚᱱ ᱱᱚᱣᱟ ᱢᱮᱱᱟᱜᱼᱟ᱾ ᱱᱚᱣᱟ ᱟᱹᱞᱤᱧᱟᱜ ᱠᱩᱠᱞᱤ ᱨᱮᱱᱟᱜ ᱛᱮᱞᱟ ᱵᱚᱱ ᱮᱢ ᱢᱟ᱾ ᱟᱠᱟᱫ ᱞᱤᱧ᱾ ᱟᱫᱚ ᱟᱹᱞᱤᱧ ᱦᱚᱸᱞᱤᱧ ᱞᱟᱹᱭᱟ, ᱡᱩᱫᱤ ᱚᱱᱟ ᱵᱟᱭ ᱜᱟᱯᱟᱱᱟ, ᱦᱩᱭ ᱫᱟᱲᱮᱭᱟᱜᱼᱟ, ᱜᱟᱹᱠᱷᱩᱲ ᱢᱮᱱᱟᱜ ᱠᱚᱣᱟ᱾ ᱟᱹᱞᱤᱧ ᱞᱤᱧ ᱵᱟᱲᱟᱭᱟ, ᱚᱛ ᱩᱯᱮᱞ ᱢᱟᱹᱱᱢᱤ ᱥᱤᱨᱡᱚᱱᱟᱜ ᱡᱟᱦᱟᱸ ᱥᱤᱨᱡᱚᱱ ᱦᱩᱭ ᱟᱠᱟᱱᱟ, ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱟᱜ ᱡᱟᱦᱟᱸ ᱟᱸᱫᱤ ᱟᱯᱟᱱᱤ ᱵᱟᱯᱞᱟ ᱦᱩᱭ ᱟᱠᱟᱱᱟ, ᱱᱚᱣᱟ ᱫᱚ ᱦᱟᱺᱰᱤ ᱫᱤᱭᱮ ᱜᱮ᱾ ᱟᱨ ᱦᱟᱺᱰᱤ ᱫᱚ ᱢᱤᱫᱴᱤᱡ ᱥᱩᱡᱳᱜᱽ ᱠᱟᱱᱟ, ᱩᱱ ᱥᱚᱢᱚᱭ ᱠᱚ ᱵᱮᱵᱷᱟᱨ ᱞᱮᱫᱟ ᱵᱚᱸᱜᱟ ᱵᱩᱨᱩ ᱞᱟᱹᱜᱤᱫ ᱛᱮ, ᱢᱟᱹᱱᱢᱤ ᱠᱚ ᱡᱟᱱᱟᱢ ᱞᱟᱹᱜᱤᱫ ᱛᱮᱠᱚ ᱵᱮᱵᱷᱟᱨ ᱞᱮᱫᱟ᱾ ᱚᱱᱟ ᱛᱮᱜᱮ ᱟᱵᱚ ᱫᱚ ᱱᱤᱛᱚᱜ ᱦᱚᱸᱵᱚᱱ ᱵᱮᱵᱷᱟᱨᱟ᱾ ᱤᱵᱷᱮᱱ ᱱᱚᱣᱟ ᱦᱟᱺᱰᱤ ᱫᱚ ᱟᱵᱚᱨᱮᱱ ᱦᱟᱯᱲᱟᱢ ᱠᱚᱵᱚᱱ ᱵᱚᱸᱜᱟ ᱟᱠᱚᱣᱟ, ᱡᱟᱦᱟᱸᱭ ᱠᱚ ᱜᱚᱡ ᱮᱱᱟ᱾ ᱟᱵᱚ ᱫᱚᱵᱚᱱ ᱢᱮᱱᱟ ᱡᱤᱣᱤᱫ ᱜᱮᱭᱟ, ᱦᱚᱲᱢᱚ ᱨᱮ ᱡᱤᱣᱤ ᱢᱮᱱᱟᱜ ᱮᱱᱠᱷᱟᱱ ᱫᱚᱭ ᱢᱟᱹᱱᱢᱤ ᱠᱟᱱᱟ, ᱡᱩᱫᱤ ᱩᱱᱤ ᱡᱤᱣᱤ ᱪᱟᱞᱟᱣ ᱮᱱᱟ, ᱩᱱᱤ ᱫᱚᱭ ᱵᱚᱸᱜᱟᱭᱮᱱᱟ᱾ ᱚᱱᱟ ᱛᱮᱜᱮ ᱟᱵᱚ ᱫᱚ ᱵᱷᱤᱛᱟᱹᱨ ᱨᱮᱵᱚᱱ ᱫᱚᱦᱚ ᱠᱚᱣᱟ, ᱟᱫᱮᱨ ᱠᱚᱣᱟ ᱵᱚᱱ, ᱩᱢᱩᱞ ᱵᱚᱱ ᱟᱫᱮᱨᱟ, ᱵᱚᱸᱜᱟ ᱨᱩᱯ ᱛᱮᱵᱚᱱ ᱠᱷᱟᱹᱲ ᱠᱚᱣᱟ᱾ ᱟᱨ ᱤᱱᱟᱹ ᱯᱚᱨᱮ ᱜᱮ ᱩᱱᱠᱩ ᱦᱟᱯᱲᱟᱢ ᱠᱚᱜᱮ ᱟᱵᱚ ᱫᱚ ᱦᱟᱺᱰᱤ ᱵᱚᱱ ᱵᱚᱸᱜᱟ ᱟᱠᱚᱣᱟ᱾ ᱚᱱᱟ ᱜᱮ ᱛᱮᱦᱮᱧ ᱫᱚ ᱵᱮᱯᱟᱨ ᱨᱮ ᱡᱟᱦᱟᱸ ᱵᱤᱱ ᱢᱮᱱᱮᱫ ᱠᱟᱱ, ᱚᱱᱟ ᱫᱚ ᱫᱩᱠ ᱠᱟᱛᱷᱟ ᱠᱟᱱᱟ᱾ 2016 ᱨᱮ ᱡᱚᱠᱷᱚᱱ ᱟᱹᱞᱤᱧ ᱥᱚᱢᱟᱡᱽ ᱨᱮ ᱞᱟᱜᱟᱛᱟᱨ ᱠᱟᱹᱢᱤ ᱨᱮᱞᱤᱧ ᱦᱤᱡᱩᱜ ᱠᱟᱱᱟ, ᱩᱱ ᱡᱚᱦᱚᱜ ᱱᱚᱣᱟ ᱟᱹᱞᱤᱧ ᱞᱤᱧ ᱢᱮᱱ ᱞᱮᱫᱟ ᱢᱟᱹᱡᱷᱤ ᱯᱟᱨᱜᱟᱱᱟ ᱫᱩᱲᱩᱵ ᱵᱤᱪᱟᱹᱨ ᱨᱮ ᱡᱩᱜᱽ ᱥᱟᱞᱟᱭ ᱛᱚᱨᱚᱯ ᱨᱮ ᱠᱤ ᱵᱟᱵᱟ, ᱦᱟᱺᱰᱤ ᱫᱚ ᱵᱟᱵᱚᱱ ᱟᱹᱠᱷᱨᱤᱧᱟ᱾ ᱦᱟᱺᱰᱤ ᱫᱚ ᱵᱚᱸᱜᱟ ᱨᱮᱱᱟᱝ ᱠᱟᱱᱟ, ᱯᱟᱨᱟᱵᱽ ᱯᱩᱱᱟᱹᱭ ᱨᱮᱵᱚᱱ ᱵᱮᱵᱷᱟᱨᱟ, ᱦᱟᱺᱰᱤ ᱫᱚ ᱵᱟᱵᱚᱱ ᱟᱹᱠᱷᱨᱤᱧᱟ᱾ ᱟᱫᱚ ᱚᱱᱟᱛᱮ ᱟᱹᱰᱤ ᱜᱟᱱ ᱡᱟᱭᱜᱟ ᱨᱮᱦᱚᱸ ᱟᱵᱚ ᱢᱮᱱ ᱦᱩᱭ ᱟᱠᱟᱱᱟ, ᱟᱨ ᱟᱹᱰᱤ ᱜᱟᱱ ᱡᱟᱭᱜᱟ ᱨᱮ ᱨᱩᱠᱷᱟᱹᱣ ᱮᱱᱟ᱾ ᱟᱫᱚ ᱩᱱᱠᱩ ᱠᱚ ᱢᱮᱱ ᱠᱮᱜᱼᱟ, ᱢᱟᱹᱱᱢᱤ ᱡᱚᱠᱷᱚᱱ ᱠᱚ ᱯᱟᱥᱱᱟᱣ ᱮᱱᱟ, ᱦᱟᱹᱴᱤᱧ ᱮᱱᱟ ᱠᱚ, ᱥᱟᱸᱜᱮ ᱮᱱᱟ ᱠᱚ, ᱟᱫᱚ ᱡᱮᱛᱮ ᱢᱟᱹᱱᱢᱤ ᱜᱮ ᱟᱹᱫᱤᱢ ᱢᱟᱱᱣᱟ ᱡᱟᱦᱟᱸ ᱛᱤᱱᱟᱹᱜ ᱠᱚ ᱛᱟᱦᱮᱸ, ᱱᱩᱠᱩ ᱫᱚ ᱦᱟᱺᱰᱤ ᱠᱚ ᱵᱮᱵᱷᱟᱨᱟ᱾ ᱟᱫᱚ ᱛᱮᱦᱮᱧ ᱡᱩᱫᱤ ᱟᱢ ᱥᱟᱱᱛᱟᱲᱮᱢ ᱢᱟᱱᱟᱭᱮᱭᱟ, ᱞᱟᱲᱠᱟᱭ ᱵᱮᱵᱷᱟᱨᱟ, ᱟᱢ ᱞᱟᱲᱠᱟᱢ ᱢᱟᱱᱟᱭᱮᱭᱟ, ᱢᱟᱦᱞᱮ ᱵᱮᱵᱷᱟᱨᱟᱭ᱾ ᱚᱱᱠᱟ ᱜᱮ ᱟᱹᱰᱤ ᱜᱟᱱ ᱟᱹᱫᱤᱵᱟᱹᱥᱤ ᱪᱮ ᱟᱹᱫᱤᱢ ᱢᱟᱱᱣᱟ ᱢᱮᱱᱟᱜ ᱠᱚᱣᱟ, ᱱᱩᱠᱩ ᱫᱚ ᱦᱟᱺᱰᱤ ᱠᱚ ᱵᱮᱵᱷᱟᱨ ᱛᱮ, ᱟᱫᱚ ᱟᱵᱚ ᱱᱚᱣᱟ ᱠᱟᱹᱢᱤ ᱠᱟᱱᱟ, ᱡᱩᱣᱟᱹᱱ ᱠᱚᱣᱟᱜ ᱠᱟᱹᱢᱤ ᱠᱟᱱᱟ ᱠᱤ ᱱᱚᱝᱠᱟᱱ ᱠᱟᱹᱢᱤ ᱫᱚ ᱟᱞᱚ ᱦᱩᱭᱩᱜ ᱢᱟ, ᱱᱚᱣᱟ ᱟᱹᱞᱤᱧᱟᱜ ᱱᱮᱦᱚᱨ ᱦᱚᱸ ᱛᱟᱦᱮᱱᱟ ᱟᱨ ᱟᱨᱫᱟᱥ ᱦᱚᱸ ᱛᱟᱦᱮᱱᱟ᱾ ᱟᱫᱚ ᱱᱤᱛᱚᱜ ᱫᱚ ᱥᱟᱞᱠᱷᱩ ᱜᱚᱢᱠᱮ ᱞᱤᱧ ᱮᱢᱟᱭᱟ, ᱱᱚᱣᱟ ᱨᱮᱱᱟᱜ ᱟᱨᱚ ᱡᱩᱫᱤ ᱢᱟᱱᱮ ᱢᱮᱱᱟᱜᱼᱟ, ᱛᱮᱛᱮᱫ ᱟᱵᱚ ᱴᱷᱮᱱ ᱛᱟᱦᱮᱱᱟ, ᱚᱱᱟ ᱛᱮᱛᱮᱫ ᱟᱹᱞᱤᱧ ᱟᱥᱟᱜᱼᱟ᱾ ᱤᱧ ᱦᱚᱸ ᱦᱟᱯᱲᱟᱢ ᱴᱷᱮᱱ ᱠᱷᱚᱱᱟᱜ ᱜᱤᱧ ᱵᱟᱰᱟᱭ ᱟᱠᱟᱫ, ᱚᱱᱠᱟ ᱢᱟᱱᱮ ᱩᱱᱠᱩᱣᱟᱜ ᱠᱟᱹᱢᱤ ᱦᱚᱨᱟ ᱧᱮᱞ ᱠᱟᱛᱮ, ᱚᱱᱠᱟ ᱢᱟ ᱦᱟᱸᱜ ᱚᱞ ᱛᱚᱞ ᱢᱟ ᱟᱵᱚ ᱥᱟᱥᱛᱚᱨ ᱵᱟᱹᱱᱩᱜ ᱟᱱᱟ᱾ ᱟᱫᱚ ᱱᱚᱣᱟ ᱫᱚ ᱥᱟᱹᱨᱤ ᱩᱛᱟᱹᱨ ᱜᱮ ᱢᱟᱹᱱᱢᱤ ᱵᱟᱹᱰ ᱞᱟᱹᱜᱤᱫ ᱜᱮ ᱩᱱᱠᱤᱱ ᱵᱚᱭᱦᱟ ᱵᱚᱭᱦᱟ ᱪᱮᱫ ᱞᱮᱠᱟᱛᱮ ᱟᱜ ᱥᱟᱹᱜᱟᱹᱭ ᱠᱤᱱ ᱤᱭᱟᱹ ᱠᱟᱛᱮ ᱢᱟᱹᱱᱢᱤ ᱵᱟᱹᱰ ᱞᱟᱹᱜᱤᱫ ᱜᱮ ᱩᱱᱠᱤᱱ ᱫᱚ ᱱᱚᱣᱟ ᱨᱮᱭᱟᱜ ᱪᱚᱞ ᱫᱚ ᱦᱩᱭ ᱠᱟᱜᱼᱟ᱾ ᱟᱨ ᱚᱱᱟ ᱫᱚᱭ ᱞᱟᱹᱭ ᱠᱟᱜ ᱡᱷᱟᱨ ᱫᱟᱜ ᱛᱟᱯᱟᱝ ᱫᱟᱜ᱾ ᱦᱳᱭ, ᱚᱱᱟᱜᱮ ᱡᱷᱟᱨ ᱟᱠᱟᱱᱟ ᱟᱨ ᱚᱱᱟ ᱛᱟᱝ ᱠᱟᱛᱮ ᱚᱱᱟᱨᱮ ᱯᱷᱩᱲᱩᱜ ᱛᱮ ᱪᱚᱰᱚᱨ, ᱚᱱᱟᱜᱮ ᱜᱚᱰ ᱠᱮᱜᱼᱟᱢ᱾ ᱜᱚᱰ ᱛᱟᱭᱚᱢ ᱡᱩᱫᱤ ᱱᱚᱣᱟ, ᱚᱱᱟ ᱠᱷᱚᱱᱟᱜ ᱦᱟᱱᱮ ᱫᱚ ᱱᱤᱛᱚᱜ ᱵᱟᱹᱴᱤ ᱛᱮ ᱟᱨᱦᱚᱸ ᱠᱚ ᱫᱩᱞ ᱡᱩᱴᱤᱡᱟᱜ ᱠᱟᱱᱟ, ᱚᱱᱟ ᱫᱚ ᱵᱟᱝᱟ᱾ ᱚᱱᱟ ᱡᱟᱦᱟᱸ ᱥᱮᱛᱮᱧ ᱟᱠᱟᱱᱟ, ᱡᱷᱟᱨ ᱟᱠᱟᱱᱟ, ᱡᱷᱟᱨ ᱢᱟᱱᱮ ᱫᱚ ᱪᱮᱫ ᱞᱮᱠᱟᱛᱮ ᱚᱱᱟ ᱥᱮᱛᱮᱧ ᱟᱠᱟᱱᱟ, ᱡᱷᱟᱨ, ᱚᱱᱟ ᱥᱮᱛᱮᱧ ᱠᱷᱚᱱᱟᱜ ᱜᱮ ᱡᱷᱟᱨ, ᱡᱷᱟᱨ ᱠᱷᱚᱱᱟᱜ ᱜᱮ ᱡᱷᱟᱨᱱᱟ, ᱦᱮᱸ ᱥᱮ? ᱟᱫᱚ ᱚᱱᱟ ᱵᱚᱸᱜᱟ ᱛᱟᱭᱚᱢ ᱫᱚ ᱠᱚ ᱜᱚᱰᱟ, ᱱᱚᱝᱠᱟ ᱠᱚ ᱜᱚᱰᱟ᱾ ᱚᱱᱟ ᱦᱚᱸ ᱪᱮᱫ ᱞᱮᱠᱟ ᱠᱚ ᱜᱚᱰᱟ? ᱟᱵᱚ ᱫᱷᱟᱹᱨᱛᱤ ᱪᱮᱫ ᱞᱮᱠᱟᱛᱮ ᱟᱵᱚᱨᱮᱱ ᱦᱟᱯᱲᱟᱢ ᱠᱚ, ᱟᱞᱮᱭᱟᱜ ᱫᱤᱞᱞᱤ ᱨᱮ ᱨᱚᱵᱤᱱᱫᱨᱚ ᱵᱷᱚᱵᱚᱱ ᱨᱮ ᱜᱟᱞᱢᱟᱨᱟᱣ ᱦᱩᱭᱩᱜ ᱠᱟᱱ ᱛᱟᱦᱮᱸᱫ, ᱚᱸᱰᱮᱱᱤᱡ ᱥᱟᱦᱤᱛᱭᱚ ᱮᱠᱟᱰᱮᱢᱤ ᱢᱮᱱᱮᱫᱼᱟᱭ, ᱟᱵᱚᱨᱮᱱ ᱟᱹᱫᱤᱵᱟᱹᱥᱤ ᱨᱤᱱ ᱥᱟᱱᱛᱟᱲᱟᱜ ᱢᱟᱱᱮ ᱵᱟᱪᱤᱠ ᱞᱳᱠ ᱜᱤᱛ ᱨᱮᱜᱤᱧ ᱟᱸᱡᱚᱢ ᱟᱠᱟᱫᱼᱟ ᱡᱮ ᱱᱚᱣᱟ ᱫᱷᱟᱹᱨᱛᱤ ᱫᱚ ᱟᱸᱡᱚᱢᱚᱜ ᱠᱟᱱᱟ, ᱱᱚᱣᱟ ᱟᱹᱪᱩᱨᱚᱜ ᱠᱟᱱᱟ᱾ ᱫᱮᱥ ᱪᱚ ᱟᱹᱪᱩᱨᱚᱜ ᱠᱟᱱ, ᱡᱟ ᱜᱚᱸᱥᱟᱭ ᱫᱤᱥᱚᱢ ᱪᱚ ᱵᱤᱦᱩᱨᱚᱜ ᱠᱟᱱ, ᱱᱚᱝᱠᱟᱱᱟᱜ ᱥᱮᱨᱮᱧ, ᱵᱟᱦᱟ ᱥᱮᱨᱮᱧ ᱨᱮ ᱢᱮᱱᱟᱜᱼᱟ᱾ ᱢᱮᱱᱟ ᱱᱩᱠᱩ ᱡᱟᱹᱛᱤ ᱨᱮᱜᱮ ᱢᱟᱲᱟᱝ ᱠᱚ ᱵᱟᱲᱟᱭ ᱛᱟᱦᱮᱸᱫ ᱡᱮ ᱱᱚᱣᱟ ᱫᱷᱟᱹᱨᱛᱤ ᱟᱹᱪᱩᱨᱚᱜ ᱠᱟᱱᱟ᱾ ᱚᱱᱟᱛᱮ ᱟᱵᱚ ᱫᱚ ᱮᱱᱴᱤ ᱠᱞᱚᱠ ᱣᱟᱭᱤᱡ ᱵᱚᱱ ᱮᱱᱮᱡᱼᱟ, ᱤᱨ ᱟᱵᱚᱱ, ᱮᱨ ᱟᱵᱚᱱ, ᱟᱹᱪᱩᱨᱚᱜᱼᱟ ᱵᱚᱱ, ᱱᱚᱝᱠᱟ ᱪᱮ ᱥᱤ ᱟᱵᱚᱱ, ᱟᱛᱨᱮ ᱟᱵᱚᱱ᱾ ᱩᱱᱤ ᱯᱨᱚᱠᱨᱤᱛᱤ ᱨᱮᱭᱟᱜ ᱱᱚᱣᱟ ᱫᱚ ᱤᱭᱟᱹ ᱠᱟᱱᱟ, ᱦᱚᱯᱚᱱ ᱠᱟᱱᱟ ᱵᱚᱱ᱾ ᱚᱱᱟ ᱦᱚᱛᱮᱡ ᱛᱮ ᱯᱨᱚᱠᱨᱤᱛᱤ ᱩᱱᱤ ᱫᱷᱚᱨᱚᱢ ᱵᱟᱵᱟ ᱡᱟᱦᱟᱸ ᱞᱮᱠᱟᱭ ᱞᱟᱹᱭ ᱟᱠᱟᱫ ᱚᱱᱠᱟ ᱵᱚᱱ ᱛᱟᱲᱟᱢ ᱟᱠᱟᱫᱼᱟ᱾ ᱚᱱᱟᱛᱮ ᱮᱱᱮᱡ ᱡᱚᱠᱷᱚᱱ ᱦᱚᱸ ᱚᱱᱛᱮ ᱜᱮ ᱚᱱᱠᱟ ᱢᱚᱦᱰᱟ ᱡᱚᱡᱚᱢ ᱠᱷᱚᱱᱟᱜ ᱞᱮᱸᱜᱟ ᱵᱚᱱ ᱟᱹᱪᱩᱨᱚᱜᱼᱟ, ᱤᱨᱚᱜ ᱡᱚᱠᱷᱚᱱ, ᱮᱨᱚᱜ ᱡᱚᱠᱷᱚᱱ, ᱠᱷᱚᱸᱰᱟᱵᱚᱱ ᱚᱱᱠᱟ ᱛᱮᱜᱮ, ᱮᱱᱴᱤ ᱠᱞᱚᱠᱣᱟᱭᱤᱡ ᱵᱚᱱ, ᱱᱚᱣᱟ ᱫᱚ ᱩᱯᱨᱩᱢ ᱠᱟᱱ ᱛᱟᱵᱚᱱᱟ᱾ ᱟᱨ ᱱᱚᱣᱟ ᱠᱷᱚᱱᱟᱜ ᱵᱟᱵᱟ ᱡᱩᱫᱤᱢ ᱵᱟᱹᱲᱛᱤᱭᱟ, ᱟᱫᱚ ᱱᱚᱝᱠᱟᱭ ᱜᱚᱰ ᱠᱮᱜᱼᱟ, ᱟᱨᱦᱚᱸ ᱱᱟᱛᱮ ᱛᱮ ᱱᱟᱦᱟᱜ ᱵᱟᱨ ᱛᱤ ᱛᱮ ᱛᱟᱭᱚᱢ ᱥᱮᱫ ᱛᱮ ᱱᱚᱜᱼᱚ ᱱᱚᱝᱠᱟ ᱡᱟᱦᱟᱸᱭ ᱠᱚ ᱛᱚᱞᱚᱜᱼᱟ, ᱩᱱᱤ ᱠᱚ ᱛᱚᱞ ᱠᱚᱫᱚ ᱠᱩᱢᱵᱽᱲᱩ ᱞᱮᱱᱠᱷᱟᱱᱮ, ᱰᱟᱠᱟᱛ ᱞᱮᱱᱠᱷᱟᱱ ᱩᱱᱤ ᱫᱚ ᱛᱟᱭᱚᱢ ᱛᱮ ᱱᱟᱛᱮ ᱨᱮ ᱠᱚ ᱟᱫᱚ ᱪᱮᱫ ᱠᱚ ᱞᱟᱜᱟᱣ ᱟᱠᱚ ᱫᱚ ᱩᱱᱠᱩ ᱠᱚ ᱛᱚᱞ ᱠᱚᱣᱟ᱾ ᱱᱚᱣᱟ ᱠᱷᱚᱱᱟᱜ ᱫᱚ ᱱᱚᱣᱟ ᱥᱤᱢᱟᱹ ᱟᱞᱚᱢ ᱯᱟᱨᱚᱢᱟ, ᱟᱨ ᱵᱟᱝᱠᱷᱟᱱ ᱫᱚᱢ ᱛᱚᱞᱚᱜᱼᱟ᱾ ᱚᱱᱟᱛᱮ ᱟᱵᱚᱣᱟᱜ ᱠᱟᱹᱢᱤ ᱫᱚ ᱡᱚᱛᱚᱣᱟᱜ ᱱᱤᱛᱚᱜ ᱥᱴᱟᱰᱤ ᱨᱮᱭᱟᱜ ᱠᱟᱛᱷᱟ᱾ ᱪᱮᱫ ᱞᱮᱠᱟᱢ ᱫᱩᱲᱩᱵᱼᱟ, ᱟᱢᱟᱜ ᱦᱟᱹᱱᱤ ᱟᱛᱢᱟ ᱟᱢ ᱴᱷᱮᱱ ᱠᱷᱚᱱᱟᱜ ᱪᱮᱫ ᱞᱮᱠᱟ ᱚᱱᱟ ᱨᱟᱸᱛ, ᱢᱟᱱᱮ ᱟᱢᱟᱜ ᱤᱭᱟᱹᱨᱮ, ᱦᱚᱲᱢᱚ ᱨᱮ ᱛᱟᱨᱠᱚᱜᱼᱟ, ᱚᱱᱟ ᱞᱟᱹᱜᱤᱫ ᱛᱮᱜᱮ ᱛᱚᱵᱮᱭᱮᱱᱟ ᱦᱟᱹᱱᱤ ᱥᱟᱞᱟᱜ ᱮᱢ ᱢᱮᱥᱟᱜᱼᱟ᱾ ᱡᱚᱛᱚᱣᱟᱜ ᱜᱮ ᱱᱚᱣᱟ ᱢᱟᱹᱡᱷᱤ ᱨᱟᱢᱫᱟᱥ ᱴᱩᱰᱩᱭ ᱚᱞ ᱦᱚᱴᱚ ᱟᱠᱟᱫ ᱫᱚ, ᱟᱫᱚ ᱠᱟᱹᱴᱤᱡ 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 ᱤᱭᱟᱹ ᱠᱟᱛᱮ ᱚᱞ ᱟᱠᱟᱫ, ᱚᱱᱟ ᱠᱚ ᱟᱹᱰᱤ ᱯᱟᱲᱦᱟᱣ ᱨᱮᱭᱟᱜ ᱞᱟᱹᱠᱛᱤ ᱢᱮᱱᱟᱜᱼᱟ᱾ ᱟᱫᱚ ᱱᱚᱜᱼᱚ ᱱᱚᱝᱠᱟᱱᱟᱜ, ᱟᱫᱚ ᱱᱚᱣᱟ ᱫᱚ ᱵᱮᱥᱥᱤᱠᱚᱨᱚᱱ ᱡᱩᱜᱽ ᱮᱱᱟ, ᱱᱮᱥᱟ ᱨᱮᱵᱚᱱ